ᱱᱤᱭᱟᱹ ᱜᱮ ᱟᱥᱚᱞ ᱠᱟᱱᱟ᱾ ᱧᱮᱞ ᱢᱮ ᱪᱮᱫ ᱞᱮᱠᱟ ᱦᱮᱰᱮᱡᱚᱜ ᱠᱟᱱᱟ ᱫᱟᱜ᱾ ᱱᱤᱭᱟᱹ ᱞᱚᱞᱚ ᱫᱟᱜ ᱨᱮ ᱦᱟᱹᱠᱩ ᱢᱮᱱᱟᱜ ᱠᱚᱣᱟ? ᱚᱠᱚᱭᱮᱢ ᱧᱮᱞ ᱧᱟᱢ ᱠᱮᱫᱮᱭᱟ? ᱦᱟᱹᱠᱩ ᱫᱚ ᱵᱟᱹᱱᱩᱜ ᱠᱚᱣᱟ᱾ ᱱᱚᱜᱼᱚᱭ ᱱᱚᱰᱮ ᱡᱩᱫᱤ ᱢᱳᱵᱟᱭᱤᱞ ᱧᱩᱨᱩᱜ ᱛᱟᱢᱟ᱾ ᱚᱸᱰᱮ ᱛᱤᱧ ᱫᱚᱦᱚ ᱠᱟᱫᱟ, ᱛᱤ ᱦᱚᱸ ᱵᱷᱟᱯ ᱨᱮ᱾ ᱡᱚᱦᱟᱨ ᱜᱮ ᱥᱟᱱᱟᱢ ᱜᱟᱛᱮ ᱠᱚ, ᱛᱤᱦᱤᱧ ᱫᱚ ᱟᱵᱚ ᱵᱤᱨᱵᱷᱩᱢ ᱨᱮᱱᱟᱜ ᱵᱚᱠᱮᱥᱚᱨ ᱵᱚ ᱦᱮᱡ ᱟᱠᱟᱱᱟ᱾ ᱟᱨ ᱱᱚᱰᱮ ᱵᱚ ᱧᱮᱞ ᱫᱟᱲᱮᱭᱟᱜ ᱠᱟᱱᱟ, ᱱᱤᱭᱟᱹ ᱫᱚ ᱢᱤᱫᱴᱮᱱ ᱩଷ୍ଣ ᱯᱨᱚᱥᱵᱚᱱ ᱠᱟᱱᱟ, ᱢᱮᱱᱫᱚ ᱱᱚᱰᱮ ᱠᱷᱚᱱ ᱫᱟᱜ ᱞᱚᱞᱚ ᱜᱮ ᱩᱰᱩᱠᱚᱜᱼᱟ᱾ ᱞᱟᱦᱟ ᱥᱮᱫ ᱞᱟᱦᱟ ᱫᱚ ᱡᱩᱞ ᱞᱮᱫᱟ᱾ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱫᱟᱜ ᱫᱩᱦᱟᱹᱜ ᱠᱟᱱᱟ᱾ ᱱᱟᱥᱮ ᱱᱟᱥᱮ ᱯᱮ ᱵᱩᱡᱷᱟᱹᱣᱮᱫ ᱠᱟᱱᱟ ᱥᱮ ᱵᱟᱝ? ᱯᱩᱨᱟᱹ ᱫᱩᱦᱟᱹ ᱨᱟᱠᱟᱵ ᱠᱟᱱᱟ᱾ ᱫᱩᱦᱟᱹᱜ ᱠᱟᱱᱟ ᱱᱚᱰᱮ, ᱟᱨ ᱟᱹᱰᱤ ᱜᱟᱱ ᱦᱚᱲ ᱧᱮᱧᱮᱞ ᱠᱚ ᱦᱮᱡ ᱠᱟᱱᱟ ᱱᱚᱰᱮ᱾ ᱟᱨ ᱱᱤᱭᱟᱹ ᱢᱚᱡᱽ ᱜᱮ ᱥᱚᱝᱨᱚᱠᱷᱚᱱ ᱠᱟᱛᱮ ᱠᱚ ᱫᱚᱦᱚ ᱠᱟᱫᱟ, ᱚᱱᱟᱛᱮ ᱵᱚᱞᱚ ᱞᱟᱹᱜᱤᱫ 5 ᱴᱟᱠᱟ ᱠᱟᱛᱮ ᱠᱚ ᱦᱟᱛᱟᱣᱮᱫ ᱠᱟᱱᱟ᱾ ᱟᱨ ᱦᱟᱱᱟ ᱥᱮᱫ ᱦᱚᱸ ᱱᱚᱝᱠᱟᱱᱟᱜ ᱜᱮ ᱢᱮᱱᱟᱜ ᱠᱟᱫᱟ, ᱦᱟᱱᱟ ᱥᱮᱫ ᱦᱚᱸ ᱞᱚᱞᱚ ᱠᱟᱱ ᱜᱮᱭᱟ᱾ ᱚᱱᱛᱮ ᱯᱷᱮᱰ ᱞᱟᱜᱟᱣ ᱦᱩᱭ ᱞᱮᱱᱟ, ᱦᱚᱸᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱠᱟᱴᱟ ᱠᱚᱦᱚᱸ ᱞᱚᱦᱚᱫ ᱟᱠᱟᱱ ᱛᱤᱧᱟᱹ᱾ ᱚᱸᱰᱮ ᱦᱚᱸ ᱟᱹᱰᱤ ᱢᱚᱡᱽ ᱞᱚᱞᱚ ᱜᱮ ᱵᱩᱡᱷᱟᱹᱜ ᱠᱟᱱᱟ, ᱦᱚᱲ ᱠᱚ ᱰᱟᱹᱵᱽᱨᱟᱹᱜ ᱠᱟᱱᱟ ᱱᱤᱛᱚᱝ, ᱢᱟᱱᱮ ᱨᱮᱭᱟᱲ ᱫᱤᱱ ᱟᱹᱭᱩᱵ ᱦᱚᱸ ᱦᱚᱲ ᱠᱚ ᱰᱟᱹᱵᱽᱨᱟᱹᱜ ᱠᱟᱱᱟ᱾ ᱮᱱᱠᱷᱟᱱ ᱵᱚ ᱵᱩᱡᱷᱟᱹᱣ ᱫᱟᱲᱮᱭᱟᱜ ᱠᱟᱱ ᱜᱮᱭᱟ ᱥᱟᱹᱨᱤ ᱜᱮ᱾ ᱟᱨ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱚᱸᱰᱮ ᱦᱮᱰᱮᱡᱚᱜ ᱠᱟᱱᱟ ᱫᱟᱜ᱾ ᱱᱚᱜᱼᱚᱭ ᱧᱮᱞ ᱫᱟᱲᱮᱭᱟᱜ ᱠᱟᱱᱟ, ᱦᱚᱸᱜᱼᱚᱭ ᱦᱮᱰᱮᱡᱚᱜ ᱠᱟᱱᱟ ᱫᱟᱜ᱾ ᱯᱩᱨᱟᱹ ᱵᱟᱝ? ᱦᱳᱭ, ᱫᱟᱜ ᱯᱩᱨᱟᱹ ᱦᱮᱰᱮᱡᱚᱜ ᱠᱟᱱᱟ᱾ ᱞᱟᱛᱟᱨ ᱫᱚ ᱪᱮᱫ ᱦᱚᱸ ᱵᱟᱹᱱᱩᱜ ᱠᱟᱫᱟ, ᱚᱛ ᱜᱮ ᱢᱮᱱᱟᱜ ᱠᱟᱫᱟ ᱠᱷᱟᱹᱞᱤ, ᱟᱨ ᱫᱷᱤᱨᱤ ᱢᱮᱱᱟᱜ ᱠᱟᱫᱟ᱾ ᱦᱚᱸᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱯᱩᱨᱟᱹ ᱮᱠᱫᱚᱢ ᱟᱹᱰᱤ ᱟᱸᱴ ᱞᱚᱞᱚᱜ ᱠᱟᱱᱟ ᱟᱨ ᱦᱮᱰᱮᱡ ᱦᱚᱸ ᱦᱮᱰᱮᱡᱚᱜ ᱠᱟᱱᱟ᱾ ᱚᱸᱰᱮ ᱦᱟᱱᱛᱮ ᱠᱚ ᱢᱮᱱᱫᱟ ᱟᱨᱦᱚᱸ ᱰᱷᱮᱨ ᱦᱮᱰᱮᱡᱚᱜ ᱠᱟᱱᱟ᱾ ᱛᱚ ᱧᱮᱞ ᱠᱮᱫ ᱵᱚ, ᱥᱟᱹᱨᱤ ᱠᱚ ᱞᱟᱹᱭᱫᱟ ᱥᱮ ᱮᱲᱮ ᱮᱲᱮ ᱠᱚ ᱞᱟᱹᱭᱫᱟ? ᱟᱨᱦᱚᱸ ᱚᱠᱟ ᱥᱮᱫ ᱢᱮᱱᱟᱜ ᱠᱟᱫᱟ? ᱱᱤᱭᱟᱹ ᱫᱚ ᱩᱰᱩᱝᱚᱜ ᱠᱟᱱᱟ ᱭᱟ, ᱚᱱᱛᱮ ᱫᱚ ᱟᱞᱚᱢ ᱩᱰᱩᱝᱚᱜᱼᱟ, ᱩᱰᱩᱝᱚᱜᱼᱟ᱾ ᱱᱚᱰᱮ ᱢᱟ ᱫᱟᱜ ᱦᱚᱸ, ᱚᱱᱟ ᱚᱛ ᱦᱚᱸ ᱩᱱᱟᱹᱜ ᱞᱟᱛᱟᱨ ᱨᱮ ᱫᱟᱜ ᱢᱮᱱᱟᱜ ᱠᱟᱫᱟ, ᱮᱱᱛᱮ ᱨᱮᱦᱚᱸ ᱛᱤ ᱞᱚᱞᱚ ᱜᱤᱧ ᱵᱩᱡᱷᱟᱹᱣᱮᱫ ᱠᱟᱱᱟ ᱚᱱᱟ ᱵᱷᱟᱵᱽ ᱛᱮ᱾ ᱱᱤᱭᱟᱹ ᱠᱚᱨᱮ ᱵᱩᱡᱷᱟᱹᱣ ᱫᱟᱲᱮᱭᱟᱜ ᱠᱟᱱ ᱜᱮᱭᱟ᱾ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱵᱷᱟᱵᱽ ᱨᱟᱠᱟᱵᱚᱜ ᱠᱟᱱᱟ ᱫᱟᱜ ᱠᱷᱚᱱ᱾ ᱫᱟᱜ ᱟᱡ ᱛᱮᱜᱮ ᱵᱷᱩᱨᱠᱟᱹᱜ ᱠᱟᱱᱟ, ᱩᱱᱟᱹᱜ ᱞᱚᱞᱚ᱾ ᱛᱤᱱᱟᱹᱜ ᱰᱤᱜᱽᱨᱤ ᱥᱮᱞᱥᱤᱭᱟᱥ ᱦᱩᱭᱩᱜᱼᱟ? ᱛᱚ ᱢᱟᱯ ᱫᱚ ᱪᱤᱠᱟᱢ ᱢᱟᱯᱟ? ᱦᱩᱭᱩᱜᱼᱟ, ᱡᱚᱠᱷᱚᱱ ᱦᱮᱰᱮᱡᱚᱜ ᱠᱟᱱᱟ, ᱮᱱᱠᱷᱟᱱ ᱠᱚᱢ ᱥᱮ ᱠᱚᱢ 90 ᱰᱤᱜᱽᱨᱤ ᱜᱟᱱ ᱫᱚ ᱦᱩᱭᱩᱜ ᱜᱮᱭᱟ᱾ 90 ᱰᱤᱜᱽᱨᱤ ᱥᱮᱞᱥᱤᱭᱟᱥ ᱜᱟᱱ ᱦᱩᱭᱩᱜᱼᱟ ᱱᱤᱭᱟᱹ ᱫᱟᱜ᱾ ᱟᱨ ᱧᱮᱞ ᱫᱟᱲᱮᱭᱟᱜ ᱠᱟᱱᱟ ᱵᱚ, ᱟᱹᱰᱤ ᱜᱟᱱ ᱦᱚᱲ ᱠᱚ ᱦᱮᱡ ᱠᱟᱱᱟ ᱧᱮᱧᱮᱞ᱾ ᱵᱟᱨᱦᱮ ᱥᱮᱫ ᱩᱰᱩᱝ ᱨᱮᱱᱟᱜ ᱰᱟᱦᱟᱨ᱾ ᱢᱟ ᱛᱚᱵᱮ ᱞᱮ ᱩᱰᱩᱝᱚᱜ ᱠᱟᱱᱟ᱾ ᱟᱯᱮ ᱱᱚᱜᱼᱚ ᱱᱚᱸᱰᱮ ᱠᱚ ᱢᱮᱱᱫᱟ ᱡᱷᱟᱨᱟ ᱩᱰᱩᱝᱚᱜ ᱠᱟᱱᱟ ᱫᱟᱜ᱾ ᱦᱳᱭ᱾ ᱟᱥᱚᱞ ᱫᱚ ᱦᱟᱸᱰᱮ ᱠᱟᱱᱟ ᱛᱚ᱾ ᱚ, ᱦᱟᱱᱛᱮ, ᱚ᱾ ᱚᱸᱰᱮ ᱠᱷᱚᱱ ᱱᱚᱸᱰᱮ ᱦᱤᱡᱩᱜ ᱠᱟᱱᱟ᱾ ᱛᱟᱯᱚᱨᱮ ᱦᱟᱱᱮ ᱦᱟᱸᱰᱮ ᱡᱟᱦᱟᱸ ᱴᱷᱮᱱ ᱵᱩᱨᱩ ᱦᱟᱱᱛᱮ ᱠᱷᱚᱱ ᱦᱤᱡᱩᱜ ᱠᱟᱱᱟ᱾ ᱟᱥᱚᱞ ᱵᱩᱨᱩ ᱵᱩᱰᱩᱡ ᱫᱚ ᱦᱟᱸᱰᱮ᱾ ᱚ, ᱱᱚᱰᱮ ᱛᱷᱟᱨᱢᱟᱞ ᱤᱭᱟᱹ ᱢᱮᱱᱟᱜ ᱠᱟᱫᱟ ᱛᱚ? ᱛᱷᱟᱨᱢᱟᱞ ᱯᱟᱣᱟᱨ ᱢᱮᱱᱟᱜ ᱠᱟᱫᱟ ᱱᱚᱰᱮ᱾ ᱱᱤᱭᱟᱹ ᱡᱟᱦᱟᱸ ᱫᱟᱜ ᱦᱮᱰᱮᱡᱚᱜ ᱠᱟᱱᱟ, ᱚᱱᱟ ᱵᱷᱟᱵᱽ ᱛᱮ ᱠᱟᱨᱮᱱᱴ ᱠᱚ ᱵᱮᱱᱟᱣᱮᱫ ᱠᱟᱱᱟ ᱱᱚᱰᱮ᱾ ᱵᱟᱨᱦᱮ ᱨᱮᱵᱚᱱ ᱧᱮᱞ ᱫᱟᱲᱮᱭᱟᱜ ᱠᱟᱱᱟ᱾ ᱪᱚᱞᱚ ᱥᱮ ᱵᱚᱱ ᱧᱮᱞ ᱠᱟᱜ ᱜᱮ, ᱧᱮᱞᱚᱜ ᱠᱟᱱᱟ ᱥᱮ ᱵᱟᱝ? ᱱᱚᱰᱮ ᱦᱚᱸ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱟᱨᱦᱚᱸ ᱰᱷᱮᱨ ᱜᱮ ᱞᱚᱞᱚ ᱠᱟᱱᱟ᱾ ᱦᱮᱸ ᱥᱮ, ᱦᱮᱰᱮᱡᱚᱜ ᱠᱟᱱᱟ ᱥᱮ ᱪᱮᱫ? ᱱᱤᱭᱟᱹ ᱜᱮ ᱟᱥᱚᱞ ᱥᱮ ᱪᱮᱫ? ᱯᱷᱳᱱ ᱠᱚ ᱧᱩᱨᱩᱜ ᱛᱟᱢᱟ᱾ ᱱᱤᱭᱟᱹ ᱜᱮ ᱟᱥᱚᱞ ᱠᱟᱱᱟ᱾ ᱧᱮᱞ ᱢᱮ ᱪᱮᱫ ᱞᱮᱠᱟ ᱦᱮᱰᱮᱡᱚᱜ ᱠᱟᱱᱟ ᱫᱟᱜ᱾ ᱱᱤᱭᱟᱹ ᱞᱚᱞᱚ ᱫᱟᱜ ᱨᱮ ᱦᱟᱹᱠᱩ ᱢᱮᱱᱟᱜ ᱠᱚᱣᱟ? ᱚᱠᱚᱭᱮᱢ ᱧᱮᱞ ᱧᱟᱢ ᱠᱮᱫᱮᱭᱟ? ᱦᱟᱹᱠᱩ ᱫᱚ ᱵᱟᱹᱱᱩᱜ ᱠᱚᱣᱟ᱾ ᱳᱭ ᱱᱚᱰᱮ ᱡᱩᱫᱤ ᱢᱳᱵᱟᱭᱤᱞ ᱧᱩᱨᱩᱜ ᱛᱟᱢᱟ᱾ ᱚᱸᱰᱮ ᱛᱤᱧ ᱫᱚᱦᱚ ᱠᱟᱫᱟ, ᱛᱤ ᱦᱚᱸ ᱵᱷᱟᱵᱽ ᱨᱮ ᱞᱚᱞᱚ ᱜᱮ ᱵᱩᱡᱷᱟᱹᱜ ᱠᱟᱱᱟ, ᱩᱱᱟᱹᱜ ᱞᱚᱞᱚ ᱠᱟᱱᱟ᱾ ᱟᱨ ᱢᱤᱫᱴᱮᱡ ᱡᱤᱱᱤᱥ ᱵᱚᱱ ᱧᱮᱞ ᱫᱟᱲᱮᱭᱟᱜᱼᱟ ᱱᱚᱸᱰᱮ, ᱱᱚᱸᱰᱮ ᱵᱚᱱ ᱧᱮᱞ ᱫᱟᱲᱮᱭᱟᱜ ᱠᱟᱱᱟ, ᱟᱨ ᱢᱤᱫᱴᱮᱡ ᱡᱤᱱᱤᱥ ᱢᱮᱱᱟᱜ ᱠᱟᱫᱟ, ᱤᱱᱟᱹ ᱫᱚ ᱦᱩᱭᱩᱜ ᱠᱟᱱᱟ, ᱢᱟᱥᱮ ᱭᱟ ᱱᱟᱥᱮᱭᱟᱜ ᱱᱚᱸᱰᱮ ᱦᱚᱸ ᱞᱟᱭᱤᱱ ᱞᱟᱜᱟᱣ ᱢᱮᱱᱟᱜᱼᱟ᱾ ᱢᱟᱥᱮ, ᱢᱟᱥᱮ᱾ ᱧᱮᱞ ᱠᱟᱜ ᱜᱮ᱾ 5 ᱴᱟᱠᱟ, 5 ᱴᱟᱠᱟ, 10 ᱴᱟᱠᱟ᱾ ᱟᱨ ᱢᱤᱫ ᱡᱤᱱᱤᱥ ᱵᱚᱱ ᱧᱮᱞ ᱫᱟᱲᱮᱭᱟᱜ ᱠᱟᱱᱟ, ᱚᱸᱰᱮ ᱦᱚᱲ ᱪᱟᱣᱞᱮ ᱠᱚᱠᱚ ᱜᱤᱰᱤ ᱵᱟᱲᱟ ᱟᱠᱟᱫᱼᱟ ᱱᱚᱜᱼᱚᱭ, ᱟᱨ ᱚᱱᱟ ᱫᱟᱠᱟ ᱩᱛᱟᱹᱨ ᱠᱟᱱᱟ, ᱩᱱᱟᱹᱜ ᱞᱚᱞᱚ ᱠᱟᱱᱟ᱾ বাবা, জল, এই জল খেলে কম্বল গ্যাস ভালো হয়। ᱪᱟᱣᱞᱮ ᱫᱟᱠᱟ ᱟᱠᱟᱱᱟ ᱚᱸᱰᱮ, ᱚᱱᱮ᱾ ᱦᱚᱲ ᱪᱟᱣᱞᱮ ᱠᱚ ᱠᱷᱟᱸᱡᱚ ᱟᱠᱟᱫᱼᱟ ᱟᱨ ᱫᱟᱠᱟ ᱟᱠᱟᱱᱟ, ᱦᱟᱱᱮ ᱵᱚᱱ ᱧᱮᱞ ᱫᱟᱲᱮᱭᱟᱜ ᱠᱟᱱᱟ᱾ ᱟᱨ ᱡᱩᱢ ᱞᱮᱱᱠᱷᱟᱱ ᱵᱩᱡᱷᱟᱹᱜᱼᱟ, ᱩᱱᱟᱹᱜ ᱞᱚᱞᱚ ᱠᱟᱱᱟ, ᱢᱮᱱᱛᱮ ᱦᱮᱰᱮᱡᱚᱜ ᱠᱟᱱᱟ ᱛᱚ, ᱯᱩᱨᱟᱹ ᱯᱩᱨᱟᱹ ᱦᱮᱰᱮᱡᱚᱜ ᱠᱟᱱᱟ ᱫᱟᱜ᱾ ᱱᱤᱭᱟᱹ ᱫᱚ ᱢᱤᱫ ᱦᱚᱴᱥᱯᱚᱴ ᱠᱟᱱᱟ ᱱᱤᱭᱟᱹ, ᱟᱵᱚ ᱡᱤᱭᱳᱜᱨᱟᱯᱷᱤ ᱨᱮᱵᱚ ᱯᱟᱲᱦᱟᱣ ᱠᱟᱜ ᱜᱮᱭᱟ, ᱦᱮᱸ ᱥᱮ? ᱟᱨ ᱟᱹᱰᱤ ᱜᱟᱱ ᱦᱚᱲ ᱠᱚ ᱦᱮᱡ ᱠᱟᱱᱟ ᱧᱮᱧᱮᱞ᱾ ᱥᱟᱱᱛᱟᱲ ᱜᱮ ᱛᱚ ᱰᱷᱮᱨᱤᱧ ᱧᱮᱞᱮᱫ ᱠᱚ ᱱᱚᱰᱮ ᱢᱟ᱾ ᱤᱧ ᱦᱚᱸ ᱦᱤᱡᱩᱜ ᱠᱟᱹᱱᱟᱹᱧ᱾ ᱦᱮᱸ, ᱱᱩᱭ ᱢᱤᱫᱴᱮᱡ ᱦᱮᱡ ᱠᱟᱱ ᱛᱟᱞᱮᱭᱟ, ᱫᱟᱫᱟ ᱦᱚᱲ᱾ কত? 5 টাকা বোতল? আর এগুলো কত? ᱜᱚᱲᱚᱢᱟ ᱪᱮ? ᱱᱟ, ᱱᱟ, ᱛᱟᱠ᱾ ᱱᱚᱰᱮ ᱵᱚᱱ ᱧᱮᱞ ᱫᱟᱲᱮᱭᱟᱜ ᱠᱟᱱᱟ, ᱞᱟᱹᱴᱩᱣᱟᱜ ᱫᱚ 10 ᱴᱟᱠᱟ ᱠᱟᱛᱮ ᱟᱹᱠᱷᱨᱤᱧᱮᱜᱼᱟ ᱟᱨ ᱠᱟᱹᱴᱤᱡᱟᱜ ᱫᱚ 5 ᱴᱟᱠᱟ ᱠᱟᱛᱮ᱾ ᱮᱠᱫᱚᱢ ᱚᱸᱰᱮ ᱠᱷᱚᱱ ᱜᱮ ᱵᱷᱩᱲᱟᱹᱜ ᱮᱫ ᱠᱟᱱᱟ ᱟᱨ ᱫᱩᱞᱮᱫ ᱠᱟᱱᱟ᱾ ᱟᱨ ᱢᱮᱱᱫᱟ ᱥᱮᱠᱚ ᱢᱮᱱ ᱜᱮᱭᱟ, ᱱᱚᱰᱮᱱᱟᱜ ᱫᱟᱜ ᱮᱢ ᱧᱩ ᱞᱮᱠᱷᱟᱱ ᱞᱟᱡ ᱨᱮᱭᱟᱜ ᱡᱟᱦᱟᱸ ᱞᱟᱡ ᱦᱟᱹᱥᱩ ᱠᱚ ᱛᱟᱦᱮᱱᱟ, ᱚᱱᱟ ᱠᱚᱦᱚᱸ ᱪᱟᱵᱟᱜᱼᱟ᱾ ᱟᱨ ᱱᱤᱭᱟᱹ ᱥᱟ ᱢᱮᱞᱟ ᱠᱚᱠᱚ ᱵᱟᱹᱭᱥᱟᱹᱣ ᱟᱠᱟᱫᱼᱟ, ᱢᱮᱞᱟ ᱠᱚᱠᱚ ᱵᱟᱹᱭᱥᱟᱹᱣ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱤᱭᱟᱹ ᱫᱚ ᱟᱵᱚ ᱥᱟᱭᱮᱱᱥ ᱨᱮᱵᱚ ᱧᱮᱞ ᱫᱟᱲᱮᱭᱟᱜᱼᱟ, ᱱᱤᱭᱟᱹ ᱫᱚ ᱢᱤᱫᱴᱮᱱ ᱦᱚᱴᱥᱯᱚᱴ ᱠᱟᱱᱟ᱾ ᱫᱷᱟᱹᱨᱛᱤ ᱨᱮᱭᱟᱜ ᱚᱱᱠᱟ ᱟᱹᱰᱤ ᱜᱟᱱ ᱡᱟᱭᱜᱟ ᱢᱮᱱᱟᱜ ᱠᱟᱫᱟ, ᱱᱚᱰᱮ ᱞᱚᱞᱚ ᱜᱮ ᱫᱟᱜ ᱩᱰᱩᱝᱚᱜᱼᱟ ᱚᱱᱠᱟ᱾ ᱚᱱᱟ ᱠᱚ ᱢᱩᱫᱽᱨᱮ ᱱᱤᱭᱟᱹ ᱢᱤᱫᱴᱮᱱ ᱠᱟᱱᱟ ᱵᱤᱨᱵᱷᱩᱢ ᱨᱮᱱᱟᱜ ᱵᱚᱠᱮᱥᱚᱨ᱾ ᱱᱚᱝᱨᱟ ᱫᱟᱜ ᱮ ᱢᱟᱹᱨ ᱞᱟᱹᱭᱫᱟ, ᱮᱲ ᱞᱟᱡ ᱠᱚ ᱵᱮᱥᱚᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾